ᱡᱷᱟᱲᱠᱷᱚᱸᱰ ᱯᱚᱱᱚᱛ ᱨᱮᱭᱟᱜ ᱞᱟᱞᱯᱟᱹᱱᱤᱭᱟᱹ ᱨᱮ ᱢᱮᱱᱟᱜ ᱞᱩᱜᱩᱵᱩᱨᱩ ᱫᱷᱤᱨᱤ ᱪᱟᱹᱴᱟᱹᱱᱤ ᱨᱮ ᱯᱟᱨᱚᱢᱮᱱ 27/11/2023 ᱥᱚᱦᱨᱟᱭ ᱠᱩᱱᱟᱹᱢᱤ ᱦᱤᱞᱚᱜ ᱥᱟᱨᱱᱟ ᱫᱷᱚᱨᱚᱢ ᱥᱮᱢᱞᱮᱫ ᱨᱮ ᱡᱟᱱᱟᱢ ᱠᱷᱚᱱ ᱜᱩᱡᱩᱜ ᱦᱟᱹᱵᱤᱡᱟᱜ ᱥᱮᱨᱣᱟ ᱱᱮᱢᱟᱪᱟᱨ ᱠᱚᱭ ᱞᱟᱹᱭ ᱥᱚᱫᱚᱨ ᱠᱮᱫᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱨᱤᱱᱤᱡ ᱜᱟᱞᱚᱪᱮᱛ ᱢᱟᱱᱚᱛᱟᱱ ᱫᱩᱨᱜᱟᱹᱪᱚᱨᱚᱱ ᱢᱩᱨᱢᱩ ᱜᱚᱢᱠᱮ᱾ ᱪᱚᱞᱚ ᱮᱱᱠᱷᱟᱱ ᱚᱱᱟᱜᱮ ᱛᱮᱥᱟᱨ ᱦᱟᱹᱴᱤᱧ ᱵᱚᱱ ᱧᱮᱞ ᱜᱚᱫ ᱞᱮᱜᱮ᱾ ᱟᱵᱚ ᱥᱩᱢᱩᱝ ᱟᱵᱚ ᱢᱚᱛᱚ ᱜᱮᱵᱚ ᱛᱟᱦᱮᱸ ᱠᱟᱱᱟ ᱱᱚᱣᱟ ᱫᱷᱟᱹᱨᱛᱤ ᱯᱩᱨᱤ ᱨᱮ᱾ ᱚᱱᱟᱛᱮ ᱟᱵᱚ ᱟᱵᱚ ᱜᱮᱵᱚᱱ ᱫᱩᱯᱩᱞᱟᱹᱲ ᱠᱟᱱ ᱛᱟᱦᱮᱸᱫ, ᱟᱵᱚ ᱟᱵᱚ ᱜᱮ ᱥᱟᱹᱜᱟᱹᱭ ᱛᱚᱯᱚᱞ ᱠᱟᱱ ᱛᱟᱦᱮᱸᱫ, ᱟᱵᱚ ᱟᱵᱚ ᱜᱮᱵᱚᱱ ᱛᱤᱨᱤ ᱡᱩᱨᱤ ᱠᱟᱱ ᱛᱟᱦᱮᱸᱫ ᱟᱵᱚ ᱥᱚᱢᱟᱡᱽ ᱛᱟᱞᱟ ᱨᱮᱜᱮ᱾ ᱢᱮᱱᱠᱷᱟᱱ ᱟᱵᱚᱨᱮᱱ ᱵᱚᱸᱜᱟ ᱥᱚᱢᱟᱱ ᱦᱟᱯᱲᱟᱢ ᱠᱚ ᱡᱚᱠᱷᱚᱱ ᱱᱚᱣᱟ ᱫᱷᱤᱨᱤ ᱪᱟᱹᱴᱟᱹᱱᱤ ᱠᱚ ᱫᱩᱲᱩᱵ ᱞᱮᱱᱟ, ᱩᱱ ᱡᱚᱦᱚᱜ ᱨᱮᱠᱚ ᱩᱭᱦᱟᱹᱨ ᱞᱮᱫᱟ, ᱯᱟᱞᱮᱱ ᱡᱟᱦᱟᱸ ᱛᱤᱥ ᱦᱚᱲ ᱠᱚᱣᱟᱜ ᱢᱚᱱᱮ ᱵᱟᱹᱲᱤᱡ ᱫᱟᱲᱮᱭᱟᱜᱼᱟ ᱟᱨ ᱵᱟᱹᱲᱤᱡ ᱦᱚᱲ ᱠᱚᱦᱚᱸ ᱱᱚᱣᱟ ᱫᱷᱟᱹᱨᱛᱤ ᱨᱮᱠᱚ ᱦᱮᱡ ᱫᱟᱲᱮᱭᱟᱜᱼᱟ, ᱩᱱᱠᱩ ᱥᱟᱶ ᱦᱚᱸ ᱥᱟᱹᱜᱟᱹᱭ ᱛᱚᱯᱚᱞ ᱫᱟᱲᱮᱭᱟᱜᱼᱟ, ᱫᱩᱞᱟᱹᱲ ᱥᱤᱨᱡᱟᱹᱣ ᱫᱟᱲᱮᱭᱟᱜᱼᱟ᱾ ᱚᱱᱠᱟᱱ ᱵᱮᱲᱟ ᱨᱮ ᱟᱵᱚᱨᱮᱱ ᱜᱤᱫᱽᱨᱟᱹ ᱠᱚ ᱟᱠᱚᱣᱟᱜ ᱢᱚᱱᱮ ᱵᱟᱹᱲᱤᱡ ᱠᱟᱛᱮ ᱯᱟᱞᱮ ᱥᱚᱢᱟᱡᱽ ᱠᱷᱚᱱ ᱵᱟᱦᱨᱮ ᱦᱚᱸᱠᱚ ᱛᱟᱲᱟᱢ ᱫᱟᱲᱮᱭᱟᱜᱼᱟ᱾ ᱚᱱᱟᱛᱮ ᱡᱟᱦᱟᱸᱭ ᱜᱮ ᱢᱟᱹᱭ ᱛᱮᱠᱚ, ᱵᱟᱹᱵᱩ ᱛᱮᱠᱚ ᱥᱚᱢᱟᱡᱽ ᱠᱷᱚᱱ ᱵᱟᱦᱨᱮ ᱨᱮ ᱥᱟᱹᱜᱟᱹᱭ ᱠᱚ ᱛᱚᱯᱚᱞ ᱞᱮᱱᱠᱷᱟᱱ ᱪᱮᱫ ᱞᱮᱠᱟᱛᱮ ᱚᱱᱟ ᱵᱚᱱ ᱵᱚᱸᱜᱟ ᱵᱩᱨᱩ ᱠᱟᱛᱮ ᱵᱚᱱ ᱥᱚᱡᱷᱮᱭᱟ, ᱚᱱᱟ ᱥᱮᱨᱣᱟ ᱦᱚᱸᱠᱚ ᱵᱮᱱᱟᱣ ᱟᱠᱟᱫᱼᱟ᱾ ᱟᱫᱚ ᱚᱱᱟ ᱚᱡᱟᱱᱟ ᱛᱮ ᱪᱮ ᱜᱟᱹᱞᱛᱤ ᱛᱮ ᱡᱩᱫᱤ ᱦᱩᱭᱮᱱᱟ, ᱚᱱᱟ ᱢᱟ ᱱᱟᱯᱟᱭ ᱠᱟᱛᱷᱟ ᱠᱟᱱᱟ᱾ ᱚᱱᱟ ᱨᱮᱱᱟᱜ ᱫᱚ ᱡᱟᱦᱟᱱᱟᱜ ᱜᱮ ᱵᱚᱸᱜᱟ ᱵᱩᱨᱩ ᱩᱯᱟᱹᱭ ᱠᱚ ᱮᱢ ᱟᱠᱟᱫ ᱵᱚᱱᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱡᱟᱦᱟᱸ ᱛᱤᱱᱟᱹᱜ ᱵᱚᱱ ᱚᱞ ᱯᱟᱲᱦᱟᱜ ᱠᱟᱱᱟ, ᱱᱚᱠᱨᱤ ᱪᱟᱹᱠᱨᱤ ᱵᱚᱱ ᱧᱟᱢᱮᱜᱼᱟ, ᱩᱱᱟᱹᱜ ᱜᱮ ᱥᱟᱹᱜᱟᱹᱭ ᱫᱚᱵᱚᱱ ᱞᱟᱦᱟ ᱥᱟᱦᱟᱨ ᱤᱫᱤᱭᱮᱫᱼᱟ, ᱟᱵᱚᱣᱟᱜ ᱮᱴᱮᱫ ᱟᱠᱟᱱ ᱥᱤᱢᱟᱹ ᱠᱚᱦᱚᱸ ᱵᱚᱱ ᱯᱟᱨᱚᱢ ᱤᱫᱤᱭᱮᱫᱼᱟ᱾ ᱢᱮᱱᱫᱚ ᱢᱟᱹᱭ ᱛᱟᱠᱚ, ᱵᱤᱴᱤ ᱛᱟᱠᱚ ᱦᱚᱸ ᱪᱷᱟᱹᱛᱤᱠ ᱠᱚᱲᱟ ᱠᱚ ᱥᱟᱶ ᱫᱩᱞᱟᱹᱲ ᱫᱩᱯᱩᱞᱟᱹᱲ ᱥᱟᱹᱜᱟᱹᱭ ᱵᱮᱱᱟᱣ ᱠᱟᱛᱮ ᱟᱺᱜᱤᱨ ᱪᱟᱞᱟᱜ ᱠᱟᱱᱟ ᱠᱚ᱾ ᱟᱨ ᱵᱟᱝᱠᱷᱟᱱ ᱟᱭᱳ ᱵᱟᱵᱟ ᱦᱚᱸ ᱪᱮᱫ ᱠᱩᱥᱤ ᱛᱮᱪᱚᱝ ᱚᱱᱠᱟᱱ ᱮᱨᱮᱧᱡᱽ ᱢᱮᱨᱮᱡᱽ, ᱥᱟᱨ ᱥᱟᱹᱜᱩᱱ ᱠᱟᱛᱮ ᱵᱟᱯᱞᱟ ᱦᱚᱸᱠᱚ ᱱᱮᱰᱟ ᱜᱚᱸᱰᱟᱭᱮᱫᱼᱟ, ᱚᱱᱟ ᱠᱷᱚᱵᱚᱨ ᱦᱚᱸ ᱧᱟᱢᱚᱜ ᱠᱟᱱᱟ᱾ ᱟᱫᱚ ᱥᱟᱵᱫᱷᱟᱱᱚᱜ ᱢᱟ, ᱪᱤᱨᱜᱟᱹᱞᱚᱜ ᱢᱟ ᱚᱱᱠᱟᱱ ᱢᱟᱹᱭ ᱵᱤᱴᱤ ᱛᱟᱠᱚ᱾ ᱡᱟᱦᱟᱸᱭ ᱡᱩᱫᱤ ᱵᱚᱱ ᱩᱭᱦᱟᱹᱨᱮᱜᱼᱟ, ᱤᱧ ᱫᱚ ᱪᱷᱟᱹᱛᱤᱠ ᱨᱮ ᱡᱟᱶᱟᱭ ᱠᱟᱛᱮ ᱱᱟᱯᱟᱭᱤᱧ ᱥᱚᱝᱥᱟᱨᱟ, ᱥᱮ ᱤᱧ ᱫᱚ ᱪᱷᱟᱹᱛᱤᱠ ᱵᱟᱹᱦᱩ ᱟᱹᱜᱩ ᱠᱟᱛᱮ ᱱᱟᱯᱟᱭ ᱨᱤᱧ ᱛᱟᱦᱮᱱᱟ, ᱱᱚᱣᱟ ᱩᱭᱦᱟᱹᱨ ᱫᱚ ᱦᱤᱲᱤᱧ ᱠᱟᱜ ᱯᱮ᱾ ᱪᱤᱨᱜᱟᱹᱞᱚᱜ ᱯᱮ, ᱥᱟᱵᱫᱷᱟᱱᱚᱜ ᱯᱮ᱾ ᱟᱹᱰᱤ ᱞᱚᱜᱚᱱ ᱟᱵᱚᱣᱟᱜ ᱥᱚᱢᱟᱡᱽ ᱨᱤᱱ ᱦᱚᱲ ᱠᱚ ᱫᱩᱲᱩᱵ ᱞᱟᱹᱜᱤᱫ ᱟᱨ ᱱᱚᱝᱠᱟᱱ ᱥᱟᱡᱟ ᱠᱚ ᱵᱮᱱᱟᱣ ᱞᱟᱹᱜᱤᱫ, ᱡᱟᱦᱟᱸ ᱠᱩᱲᱟᱹᱭ ᱧᱟᱢ ᱞᱮᱠᱷᱟᱱ ᱯᱮ ᱦᱚᱲᱢᱚ ᱡᱤᱣᱤ ᱛᱷᱟᱨ ᱛᱷᱟᱨᱟᱜᱼᱟ, ᱢᱚᱬᱮ ᱫᱷᱟᱣ ᱛᱮ ᱩᱭᱦᱟᱹᱨ ᱦᱩᱭ ᱟᱯᱮᱭᱟ᱾ ᱚᱱᱟ ᱫᱤᱱ ᱟᱞᱚ ᱦᱤᱡᱩᱜ ᱢᱟ᱾ ᱚᱱᱟ ᱞᱟᱹᱜᱤᱫ ᱛᱮ ᱟᱵᱚᱨᱮᱱ ᱟᱭᱳ ᱵᱟᱵᱟ ᱠᱚᱦᱚᱸ ᱜᱤᱫᱽᱨᱟᱹ ᱯᱤᱫᱽᱨᱟᱹ ᱠᱚᱫᱚ ᱵᱚᱱ ᱢᱟᱱᱟ ᱠᱚᱢᱟ ᱡᱮ ᱢᱤᱫ ᱯᱟᱹᱨᱤᱥ ᱨᱮ ᱵᱟᱯᱞᱟᱜ ᱫᱚ ᱢᱟᱱᱟ ᱜᱮᱭᱟ, ᱪᱷᱟᱹᱛᱤᱠ ᱠᱚ ᱥᱟᱞᱟᱜ ᱵᱟᱯᱞᱟᱜ ᱫᱚ ᱢᱟᱱᱟ ᱜᱮᱭᱟ᱾ ᱚᱱᱟ ᱞᱟᱹᱜᱤᱫ ᱛᱮ ᱯᱟᱹᱨᱤᱥ ᱠᱚ ᱦᱟᱹᱴᱤᱧ ᱟᱠᱟᱫ ᱵᱚᱱᱟ᱾ ᱢᱤᱫ ᱯᱟᱹᱨᱤᱥ ᱨᱮᱱ ᱫᱚᱵᱚᱱ ᱵᱚᱭᱦᱟ ᱠᱟᱱᱟ᱾ ᱢᱤᱫ ᱚᱲᱟᱜ ᱨᱮᱱᱟᱜ ᱥᱟᱹᱜᱟᱹᱭ ᱡᱟᱦᱟᱸ ᱞᱮᱠᱟ ᱦᱩᱭᱩᱜᱼᱟ, ᱠᱟᱠᱟ, ᱡᱷᱤ, ᱟᱭᱳ ᱵᱟᱵᱟ, ᱢᱟᱹᱭ, ᱫᱟᱹᱭ, ᱫᱟᱫᱟ, ᱱᱚᱣᱟ ᱥᱟᱹᱜᱟᱹᱭ ᱨᱮᱵᱚᱱ ᱛᱚᱯᱚᱞ ᱛᱟᱦᱮᱱᱟ ᱢᱤᱫᱴᱤᱡ ᱯᱟᱹᱨᱤᱥ ᱨᱮᱱ ᱦᱚᱲ ᱫᱚ᱾ ᱚᱱᱟᱛᱮ ᱯᱟᱹᱨᱤᱥ ᱯᱟᱹᱨᱤᱥ ᱵᱟᱯᱞᱟ ᱫᱚ ᱮᱠᱟᱞ ᱢᱟᱱᱟ ᱜᱮᱭᱟ᱾ ᱟᱨ ᱫᱤᱠᱩ ᱯᱩᱥᱤ ᱠᱚ ᱥᱟᱶ, ᱪᱷᱟᱹᱛᱤᱠ ᱠᱚ ᱥᱟᱶ ᱵᱟᱯᱞᱟ ᱦᱚᱸ ᱮᱠᱟᱞ ᱢᱟᱱᱟ ᱜᱮᱭᱟ᱾ ᱟᱵᱚᱨᱮᱱ ᱢᱟᱹᱡᱷᱤ ᱠᱚ, ᱯᱟᱨᱟᱱᱤᱠ, ᱜᱚᱰᱮᱛ, ᱵᱷᱚᱫᱨᱟᱱ ᱠᱚ, ᱟᱹᱛᱩ ᱢᱚᱬᱮ ᱦᱚᱲ ᱠᱚ, ᱱᱚᱝᱠᱟᱱ ᱵᱟᱯᱞᱟ ᱫᱚ ᱟᱞᱚᱯᱮ ᱥᱟᱨ ᱥᱟᱹᱜᱩᱱᱟ, ᱟᱞᱚᱯᱮ ᱥᱟᱹᱠᱷᱤ ᱥᱚᱵᱷᱟᱭᱟ᱾ ᱱᱚᱝᱠᱟᱱ ᱥᱟᱹᱠᱷᱤ ᱥᱚᱵᱷᱟ, ᱱᱚᱝᱠᱟᱱ ᱯᱟᱯ ᱠᱟᱹᱢᱤ ᱦᱩᱭ ᱞᱮᱱ ᱛᱮᱜᱮ ᱥᱮᱫᱟᱭ ᱥᱮᱸᱜᱮᱞ ᱫᱟᱜ ᱡᱟᱹᱲᱤ ᱞᱮᱫᱟᱭ᱾ ᱚᱱᱟᱛᱮ ᱱᱚᱝᱠᱟᱱ ᱵᱟᱯᱞᱟ ᱫᱚ ᱟᱞᱚᱵᱚᱱ ᱥᱟᱹᱠᱷᱤ ᱥᱚᱵᱷᱟᱭ ᱢᱟ᱾ ᱡᱟᱦᱟᱸᱭ ᱠᱚ ᱵᱟᱹᱲᱤᱡᱮᱫ ᱠᱷᱟᱱ ᱩᱱᱠᱩ ᱫᱚᱵᱚᱱ ᱢᱟᱱᱟ ᱠᱚᱢᱟ᱾ ᱟᱨ ᱱᱟᱯᱟᱭ ᱦᱚᱨ, ᱯᱟᱯ ᱰᱟᱦᱟᱨ ᱠᱷᱚᱱ ᱵᱚᱱ ᱚᱣᱟᱨ ᱠᱚᱢᱟ, ᱱᱟᱯᱟᱭ ᱦᱚᱨ ᱵᱚᱱ ᱩᱫᱩᱜ ᱟᱠᱚ ᱢᱟ᱾ ᱟᱵᱚ ᱢᱤᱫ ᱯᱟᱹᱨᱤᱥ ᱛᱮ ᱵᱟᱯᱞᱟ ᱟᱨ ᱪᱷᱟᱹᱛᱤᱠ ᱠᱚ ᱥᱟᱶ ᱵᱟᱯᱞᱟ ᱫᱚ ᱮᱠᱟᱞ ᱢᱟᱱᱟ ᱜᱮᱭᱟ᱾ ᱢᱟᱹᱡᱷᱤ ᱢᱚᱬᱮ ᱦᱚᱲ ᱠᱚ ᱟᱞᱚᱵᱚᱱ ᱥᱟᱹᱠᱷᱤ ᱥᱚᱵᱷᱟᱭ ᱢᱟ, ᱯᱟᱯ ᱨᱮᱱ ᱵᱷᱟᱹᱜᱤᱫᱟᱨ ᱟᱞᱚᱵᱚᱱ ᱦᱩᱭᱩᱜ ᱢᱟ᱾ ᱟᱵᱚ ᱟᱛᱳ ᱨᱮ ᱥᱮᱫᱟᱭ ᱡᱟᱦᱟᱸ ᱞᱮᱠᱟ ᱨᱟᱭᱨᱤᱛ ᱟᱹᱨᱤᱪᱟᱹᱞᱤ ᱟᱛᱮ ᱵᱚᱱ ᱠᱟᱹᱢᱤ ᱵᱚᱱ ᱛᱚᱨᱟᱣ ᱟᱹᱜᱩ ᱟᱠᱟᱫᱼᱟ, ᱠᱟᱱ ᱜᱚᱪᱚᱨ ᱨᱮ ᱢᱮᱱᱟᱜ ᱜᱮᱭᱟ, ᱢᱮᱫ ᱛᱮᱵᱚᱱ ᱧᱮᱞ ᱟᱹᱜᱩ ᱟᱠᱟᱫᱼᱟ᱾ ᱱᱤᱛᱚᱜ ᱫᱚ ᱥᱚᱝᱵᱤᱫᱷᱟᱱ ᱛᱮ ᱱᱚᱣᱟ ᱫᱤᱥᱚᱢ ᱪᱟᱞᱟᱜ ᱠᱟᱱᱟ᱾ ᱢᱤᱫ ᱫᱚ ᱞᱤᱠᱷᱤᱛ ᱥᱚᱝᱵᱤᱫᱷᱟᱱ, ᱢᱤᱫ ᱫᱚ ᱚᱞᱤᱠᱷᱤᱛ ᱥᱚᱝᱵᱤᱫᱷᱟᱱ᱾ ᱡᱟᱦᱟᱸ ᱞᱤᱠᱷᱤᱛ ᱥᱚᱝᱵᱤᱫᱷᱟᱱ ᱟᱵᱚᱨᱮᱱ ᱚᱱᱚᱞᱤᱭᱟᱹ ᱠᱚᱠᱚ ᱚᱞ ᱟᱠᱟᱫᱼᱟ, ᱚᱱᱟᱨᱮ ᱟᱵᱚᱣᱟᱜ ᱦᱚᱸ ᱚᱞᱤᱠᱷᱤᱛ ᱥᱚᱝᱵᱤᱫᱷᱟᱱ ᱨᱩᱲᱤ ᱯᱟᱨᱛᱷᱟ ᱫᱚ ᱥᱟᱢᱵᱟᱣ ᱢᱮᱥᱟ ᱢᱮᱱᱟᱜᱼᱟ᱾ ᱚᱱᱟ ᱨᱮᱱᱟᱜ ᱫᱟᱲᱮ ᱛᱮᱜᱮ ᱟᱵᱚ ᱫᱚᱵᱚᱱ ᱠᱟᱹᱢᱤ ᱡᱚᱝ ᱠᱟᱱᱟ᱾ ᱢᱮᱱᱠᱷᱟᱱ ᱱᱚᱣᱟ ᱥᱚᱥᱱᱚᱜ ᱡᱩᱜᱽ ᱨᱮ ᱟᱵᱚ ᱵᱚᱱ ᱢᱮᱱ ᱡᱚᱝ ᱠᱟᱱᱟ, ᱟᱵᱚᱣᱟᱜ ᱟᱛᱳ ᱨᱮ ᱟᱵᱚᱣᱟᱜ ᱨᱟᱡᱽ᱾ ᱟᱫᱚ ᱜᱚᱢᱠᱮ ᱠᱚ, ᱟᱭᱳ ᱠᱚ, ᱜᱚ ᱵᱟᱵᱟ ᱠᱚ, ᱵᱚᱭᱦᱟ ᱢᱤᱥᱤ ᱠᱚ, ᱟᱵᱚᱣᱟᱜ ᱨᱟᱡᱽ, ᱟᱵᱚᱣᱟᱜ ᱫᱤᱥᱚᱢ ᱨᱮ, ᱟᱛᱳ ᱨᱮ ᱩᱱ ᱦᱤᱞᱳᱜ ᱦᱤᱡᱩᱜᱼᱟ, ᱡᱟᱦᱟᱸ ᱦᱤᱞᱳᱜ ᱟᱵᱚ ᱦᱚᱸ ᱚᱱᱠᱟ ᱵᱚᱱ ᱠᱟᱹᱢᱤᱭᱟ᱾ ᱢᱟᱱᱮ, ᱟᱛᱳ ᱯᱤᱪᱷᱤ ᱨᱮᱡᱤᱥᱴᱟᱨ ᱚᱯᱷᱤᱥᱤᱭᱟᱞ ᱵᱚ ᱢᱮᱱᱴᱮᱱᱟ᱾ ᱡᱮᱞᱮᱠᱟ, ᱡᱟᱦᱟᱸ ᱦᱤᱞᱳᱜ ᱡᱟᱦᱟᱸᱭ ᱜᱤᱫᱽᱨᱟᱹᱭ ᱡᱟᱱᱟᱢ ᱮᱱᱟ, ᱩᱱᱤᱭᱟᱜ ᱪᱷᱩᱛ ᱪᱷᱟᱹᱴᱭᱟᱹᱨ ᱡᱟᱱᱟᱢ ᱢᱟᱦᱟ ᱵᱚᱱ ᱚᱞ ᱛᱚᱞᱟ᱾ ᱚᱱᱟ ᱢᱤᱫᱴᱤᱡ ᱨᱮᱡᱤᱥᱴᱟᱨ ᱰᱚᱠᱩᱢᱮᱱᱴᱮᱥᱚᱱ ᱦᱩᱭᱩᱜᱼᱟ᱾ ᱫᱚᱥᱟᱨ, ᱦᱟᱨᱟ ᱵᱩᱨᱩᱭᱮᱱ ᱠᱷᱟᱱᱮ ᱵᱤᱦᱟ ᱵᱟᱯᱞᱟ ᱦᱩᱭᱩᱜᱼᱟ᱾ ᱵᱟᱯᱞᱟ ᱵᱤᱦᱟ ᱨᱮᱱᱟᱜ ᱦᱚᱸ ᱨᱮᱡᱤᱥᱴᱟᱨ ᱵᱚᱱ ᱢᱮᱱᱴᱮᱱᱟ᱾ ᱚᱠᱟ ᱟᱹᱛᱩ ᱨᱤᱱᱤᱡ ᱢᱟᱹᱭ ᱜᱤᱫᱽᱨᱟᱹ ᱱᱚᱰᱮ ᱵᱚᱱ ᱠᱤᱢᱤᱱᱮ ᱠᱟᱱᱟ, ᱚᱠᱟ ᱟᱹᱛᱩ ᱨᱮ ᱟᱵᱚ ᱵᱤᱴᱤ ᱵᱚᱱ ᱴᱷᱟᱶᱮ ᱠᱟᱱᱟ, ᱡᱟᱶᱟᱭᱮ ᱠᱟᱱᱟ, ᱚᱱᱟ ᱨᱮᱡᱤᱥᱴᱟᱨ ᱚᱞ ᱚᱯᱚᱞ ᱛᱟᱦᱮᱱᱟ᱾ ᱚᱱᱟ ᱯᱚᱨᱮ ᱦᱟᱲᱟᱢ ᱫᱩᱲᱩᱢ ᱞᱮᱱᱠᱷᱟᱱ ᱜᱚᱡ ᱜᱩᱨ ᱨᱮᱱᱟᱜ ᱚᱠᱛᱚ ᱦᱤᱡᱩᱜᱼᱟ᱾ ᱜᱚᱡ ᱜᱩᱨ ᱟᱨ ᱡᱷᱟᱹᱞ ᱦᱚᱨ ᱵᱷᱟᱸᱰᱟᱱ ᱨᱮᱱᱟᱜ ᱦᱚᱸ ᱨᱮᱡᱤᱥᱴᱟᱨ ᱵᱚᱱ ᱢᱮᱱᱴᱮᱱᱟ᱾ ᱚᱠᱟ ᱦᱤᱞᱳᱜ ᱜᱩᱡᱩᱜ ᱠᱟᱱᱟ, ᱚᱠᱟ ᱞᱮᱠᱟ ᱵᱚᱱ ᱵᱷᱟᱸᱰᱟᱱᱚᱜ ᱠᱟᱱᱟ, ᱚᱠᱟ ᱞᱮᱠᱟᱛᱮ ᱜᱩᱡᱩᱜ ᱠᱟᱱᱟᱭ, ᱥᱟᱱᱟᱢᱟᱜ ᱰᱚᱠᱩᱢᱮᱱᱴᱮᱥᱚᱱ ᱦᱩᱭᱩᱜ ᱫᱚᱨᱠᱟᱨ᱾ ᱚᱠᱟ ᱦᱤᱞᱳᱜ ᱵᱚᱱ ᱵᱚᱸᱜᱟ ᱵᱩᱨᱩᱭᱟ, ᱚᱠᱟ ᱞᱮᱠᱟ ᱵᱚᱱ ᱵᱚᱸᱜᱟ ᱵᱩᱨᱩᱭᱟ, ᱪᱤᱞᱤ ᱯᱟᱹᱦᱩᱲ ᱠᱚ ᱫᱟᱲᱮ ᱠᱚᱵᱚᱱ ᱮᱢᱮᱫ ᱠᱚᱣᱟ, ᱚᱱᱟ ᱦᱚᱸᱵᱚᱱ ᱰᱚᱠᱩᱢᱮᱱᱴᱮᱥᱚᱱᱟ, ᱚᱱᱟ ᱦᱚᱸᱵᱚᱱ ᱚᱞᱟ᱾ ᱟᱵᱚ ᱟᱛᱳ ᱨᱮ ᱚᱠᱚᱭᱟᱜ ᱱᱮᱭᱟᱣ ᱠᱷᱟᱹᱯᱟᱹᱨᱤᱭᱟᱹ ᱦᱮᱡ ᱟᱠᱟᱱᱟ ᱢᱟᱹᱡᱷᱤ ᱵᱟᱵᱟ ᱴᱷᱮᱱ, ᱚᱠᱟ ᱞᱮᱠᱟ ᱟᱠᱷᱲᱟ ᱨᱮᱵᱚᱱ ᱜᱟᱯᱟᱞ ᱢᱟᱨᱟᱜ ᱠᱟᱱᱟ, ᱪᱮᱫ ᱵᱚᱱ ᱯᱷᱮᱥᱞᱟᱭᱮᱫᱼᱟ, ᱚᱱᱟ ᱦᱚᱸᱵᱚᱱ ᱟᱪᱟᱨ ᱵᱤᱪᱟᱹᱨ ᱨᱮᱱᱟᱜ ᱵᱚᱱ ᱚᱞ ᱚᱯᱚᱞᱟ, ᱚᱱᱟ ᱦᱚᱸ ᱰᱚᱠᱩᱢᱮᱱᱴᱮᱥᱚᱱ ᱦᱩᱭᱩᱜᱼᱟ᱾ ᱟᱵᱚ ᱫᱤᱱ ᱦᱤᱞᱳᱜ ᱜᱮᱵᱚᱱ ᱵᱤᱪᱟᱹᱨᱮᱜᱼᱟ, ᱫᱤᱱ ᱦᱤᱞᱳᱜ ᱜᱮ ᱡᱟᱡᱽᱢᱮᱱᱴ ᱵᱚᱱ ᱮᱢᱮᱜᱼᱟ᱾ ᱱᱚᱣᱟ ᱵᱷᱟᱨᱚᱛ ᱫᱤᱥᱚᱢ ᱨᱮᱱᱟᱜ ᱠᱟᱹᱱᱩᱱ ᱵᱮᱵᱚᱥᱛᱷᱟ ᱨᱮ, ᱱᱭᱟᱭᱯᱟᱞᱤᱠᱟ ᱨᱮ ᱟᱭᱢᱟ ᱞᱮᱠᱟᱱ ᱞᱟᱠᱷ ᱞᱟᱠᱷ ᱵᱤᱪᱟᱹᱨ ᱵᱤᱪᱟᱨᱟᱫᱷᱤᱱ ᱢᱮᱱᱟᱜᱼᱟ, ᱵᱟᱝ ᱠᱚ ᱛᱚᱯᱟᱜ ᱫᱟᱲᱮ ᱟᱠᱟᱫᱟ᱾ ᱢᱮᱱᱠᱷᱟᱱ ᱟᱵᱚ ᱟᱹᱛᱩ ᱫᱤᱥᱚᱢ ᱠᱷᱚᱱ ᱵᱚ ᱦᱮᱡ ᱟᱠᱟᱱᱟ, ᱵᱟᱲᱟᱭ ᱜᱮᱭᱟᱵᱚᱱ ᱟᱵᱚᱣᱟᱜ ᱢᱟᱹᱡᱷᱤ ᱟᱠᱷᱲᱟ ᱨᱮ ᱛᱤᱱᱟᱹᱜ ᱵᱤᱪᱟᱹᱨ, ᱛᱤᱱᱟᱹᱜ ᱫᱤᱱ ᱠᱷᱚᱱ ᱵᱟᱝ ᱵᱚ ᱛᱚᱯᱟᱜ ᱟᱠᱟᱫᱼᱟ, ᱟᱛᱨᱟ ᱟᱠᱟᱱᱟ, ᱪᱮ ᱚᱠᱟ ᱯᱤᱲ ᱨᱮ, ᱯᱩᱲᱥᱤ ᱨᱮ, ᱚᱠᱟ ᱫᱮᱥ ᱨᱮ, ᱞᱚᱼᱵᱤᱨ ᱨᱮ ᱚᱠᱟ ᱵᱤᱪᱟᱹᱨ ᱟᱛᱨᱟ ᱟᱠᱟᱱᱟ, ᱵᱟᱝ ᱵᱚᱱ ᱛᱚᱯᱟᱜ ᱟᱠᱟᱫᱼᱟ᱾ ᱟᱹᱰᱤ ᱠᱚᱢ ᱜᱮ ᱚᱱᱠᱟ ᱢᱮᱱᱟᱜᱼᱟ᱾ ᱢᱮᱱᱠᱷᱟᱱ ᱟᱵᱚ ᱵᱚᱱ ᱟᱪᱟᱨ ᱵᱤᱪᱟᱹᱨᱮᱜᱼᱟ, ᱱᱮᱭᱟᱭ ᱵᱚᱱ ᱮᱢᱮᱜᱼᱟ, ᱚᱱᱟ ᱞᱟᱹᱜᱤᱫ ᱱᱚᱣᱟ ᱰᱚᱠᱩᱢᱮᱱᱴᱮᱥᱚᱱ ᱦᱩᱭᱩᱜ ᱫᱚᱨᱠᱟᱨ᱾ ᱢᱮᱱᱠᱷᱟᱱ ᱢᱟᱹᱡᱷᱤ ᱵᱟᱵᱟ ᱠᱚ, ᱯᱟᱨᱟᱱᱤᱠ, ᱜᱚᱰᱮᱛ, ᱵᱷᱚᱫᱨᱟᱱ ᱠᱚ, ᱠᱟᱱᱦᱮᱲ ᱫᱚᱦᱚᱭᱟᱯᱮ᱾ ᱟᱵᱚᱣᱟᱜ ᱫᱷᱚᱨᱚᱢ ᱟᱠᱷᱲᱟ ᱨᱮ ᱵᱤᱪᱟᱹᱨ ᱟᱪᱟᱨ ᱦᱩᱭᱩᱜ ᱠᱷᱟᱱ ᱟᱵᱚ ᱥᱟᱶᱛᱮ ᱵᱚᱸᱜᱟ ᱵᱩᱨᱩ ᱦᱚᱸᱠᱚ ᱛᱟᱦᱮᱱᱟ᱾ ᱩᱱᱠᱩ ᱵᱚᱸᱜᱟ ᱵᱩᱨᱩ ᱥᱟᱶᱛᱮ ᱫᱷᱚᱨᱚᱢ ᱟᱠᱷᱲᱟ ᱨᱮᱵᱚᱱ ᱟᱪᱟᱨ ᱵᱤᱪᱟᱹᱨᱟ᱾ ᱡᱩᱫᱤ ᱡᱟᱦᱟᱸ ᱦᱤᱞᱳᱜ ᱯᱟᱯ ᱵᱚᱱ ᱵᱤᱪᱟᱹᱨ ᱟᱠᱟᱜᱼᱟ, ᱮᱲᱮ ᱵᱚᱱ ᱵᱤᱪᱟᱹᱨ ᱟᱠᱟᱜᱼᱟ, ᱤᱱᱟᱹ ᱦᱤᱞᱳᱜ ᱜᱮ ᱟᱵᱚ ᱟᱛᱳ ᱨᱮ ᱥᱮᱸᱜᱮᱞ ᱫᱚ ᱡᱟᱹᱲᱤᱜᱼᱟ ᱟᱨ ᱟᱵᱚ ᱟᱛᱳ ᱫᱤᱥᱚᱢ ᱪᱷᱟᱨ ᱠᱷᱟᱨᱚᱜᱼᱟ, ᱡᱩᱢᱤᱫ ᱨᱟᱹᱯᱩᱫᱚᱜᱼᱟ᱾ ᱚᱱᱟᱛᱮ ᱫᱟᱜ ᱫᱚ ᱫᱟᱜ ᱜᱮ, ᱛᱚᱣᱟ ᱫᱚ ᱛᱚᱣᱟ ᱜᱮ, ᱥᱟᱹᱨᱤ ᱥᱚᱛ ᱫᱷᱚᱨᱚᱢ ᱥᱟᱹᱠᱷᱤ ᱠᱟᱛᱮ ᱵᱚᱱ ᱵᱤᱪᱟᱹᱨᱟ ᱟᱨ ᱫᱚᱥᱟᱜ ᱫᱚᱥ, ᱵᱤᱥᱟᱜ ᱵᱤᱥ ᱵᱚᱱ ᱥᱟᱞᱟ ᱵᱟᱪᱷᱟᱣᱟ ᱟᱨ ᱱᱟᱯᱟᱭ ᱠᱟᱛᱮ ᱵᱚᱱ ᱫᱚᱦᱚᱭᱟ ᱟᱹᱛᱩ ᱫᱤᱥᱚᱢ᱾ ᱚᱱᱟᱜᱮ ᱟᱵᱚ ᱫᱷᱚᱨᱚᱢ ᱫᱟᱲᱮ ᱫᱚᱠᱚ ᱞᱟᱹᱭ ᱟᱠᱟᱫ ᱵᱚᱱᱟ᱾ ᱡᱟᱦᱟᱸ ᱨᱮ ᱟᱸᱡᱚᱢᱚᱜᱼᱟ ᱞᱟᱠᱷ ᱞᱟᱠᱷ ᱴᱟᱠᱟ ᱠᱚ ᱰᱟᱸᱰᱚᱢᱮᱫ ᱠᱚᱣᱟ, ᱦᱟᱡᱟᱨ ᱦᱟᱡᱟᱨ ᱴᱟᱠᱟ ᱠᱚ ᱰᱟᱸᱰᱚᱢᱮᱫ ᱠᱚᱣᱟ, ᱚᱱᱠᱟ ᱵᱤᱪᱟᱹᱨ ᱵᱟᱝ ᱠᱟᱛᱮ ᱟᱵᱚ ᱫᱚ ᱥᱟᱱᱟᱢ ᱨᱮᱸᱜᱮᱡ ᱠᱤᱥᱟᱹᱬ ᱥᱚᱢᱟᱱ ᱦᱚᱲ ᱫᱚ ᱵᱟᱹᱱᱩᱜ ᱵᱚᱱᱟ᱾ ᱚᱱᱟᱛᱮ ᱡᱟᱦᱟᱱᱟᱜ ᱞᱳᱵᱷ ᱞᱟᱞᱚᱪ ᱛᱮ ᱪᱮ ᱡᱟᱦᱟᱸᱭ ᱯᱮᱲᱟ ᱠᱚᱣᱟᱜ ᱚᱨᱥᱚᱝ ᱛᱮ ᱪᱮ ᱡᱟᱦᱟᱸ ᱢᱤᱫ ᱯᱟᱸᱪ ᱧᱮᱞ ᱠᱟᱛᱮ ᱵᱤᱪᱟᱹᱨ ᱟᱪᱟᱨ ᱫᱚᱵᱚᱱ ᱵᱟᱹᱜᱤ ᱩᱛᱟᱹᱨ ᱢᱟ᱾ ᱟᱨ ᱵᱟᱠᱷᱟᱱ ᱤᱧ ᱞᱟᱹᱭ ᱟᱯᱮ ᱠᱟᱱᱟ, ᱱᱤᱛᱚᱜ 30 ᱛᱟᱹᱨᱤᱠᱷ, ᱱᱤᱭᱟᱹ 30 ᱥᱮᱯᱴᱮᱢᱵᱚᱨ ᱦᱤᱞᱳᱜ ᱱᱮᱥᱱᱟᱞ ᱠᱚᱱᱯᱷᱟᱨᱮᱱᱥ ᱢᱮᱱᱟᱜᱼᱟ, ᱵᱷᱤᱰᱤᱭᱳ ᱠᱚᱱᱯᱷᱟᱨᱮᱱᱥ ᱛᱮᱠᱚ ᱜᱟᱞᱢᱟᱨᱟᱜᱼᱟ 10ᱴᱤ ᱨᱟᱡᱽ ᱨᱤᱱ ᱦᱚᱲ᱾ ᱯᱮᱥᱟ ᱠᱟᱹᱱᱩᱱ 1996 ᱨᱮᱱᱟᱜ ᱱᱤᱭᱚᱢᱟᱵᱚᱞᱤ ᱵᱮᱱᱟᱣ ᱞᱟᱹᱜᱤᱫ ᱠᱤᱪᱷᱩ ᱜᱟᱱ ᱥᱴᱮᱴ ᱨᱮᱫᱚ ᱞᱟᱹᱜᱩ ᱟᱠᱟᱱᱟ, ᱟᱵᱚ ᱥᱴᱮᱴ ᱨᱮᱦᱚᱸ ᱞᱟᱹᱜᱩ ᱞᱟᱹᱜᱤᱫ ᱦᱟᱸᱜ᱾ ᱚᱱᱟ ᱡᱩᱫᱤ ᱞᱟᱹᱜᱩ ᱟᱠᱟᱱᱟ, ᱮᱱᱠᱷᱟᱱ ᱟᱪᱟᱨ ᱵᱤᱪᱟᱹᱨ ᱨᱮᱭᱟᱜ ᱫᱟᱲᱮ ᱦᱚᱸ ᱟᱵᱚ ᱜᱨᱟᱢ ᱥᱚᱵᱷᱟ, ᱟᱵᱚ ᱢᱟᱹᱡᱷᱤ ᱟᱠᱷᱲᱟ ᱨᱮᱵᱚᱱ ᱧᱟᱢᱟ᱾ ᱟᱨ ᱚᱱᱟ ᱥᱤᱥᱴᱮᱢ ᱛᱮ ᱪᱟᱞᱟᱜ ᱦᱩᱭ ᱟᱵᱚᱱᱟ, ᱡᱮᱢᱚᱱ ᱚᱠᱚᱭ ᱦᱚᱸ ᱚᱱᱠᱟᱱ ᱰᱟᱸᱰᱚᱢ ᱛᱮ ᱟᱞᱚᱭ ᱟᱥᱠᱮᱛᱚᱜ ᱢᱟ ᱥᱮ ᱟᱞᱚᱭ ᱠᱟᱹᱦᱤᱞᱚᱜ ᱢᱟ, ᱡᱮ ᱩᱱᱤ ᱰᱟᱸᱰᱟ ᱟᱞᱚ ᱨᱟᱹᱯᱩᱫᱚᱜ ᱢᱟᱛᱟᱭ, ᱩᱱᱤ ᱦᱚᱸ ᱫᱳᱥ ᱨᱮᱱᱟᱝ, ᱫᱩᱥᱤ ᱨᱮᱱᱟᱝ ᱠᱩᱲᱟᱹᱭ ᱫᱚᱭ ᱧᱟᱢ ᱢᱟ, ᱢᱮᱱᱠᱷᱟᱱ ᱩᱱᱤ ᱦᱚᱸ ᱢᱟᱹᱱᱢᱤ ᱞᱮᱠᱟᱛᱮ ᱛᱟᱦᱮᱸ ᱫᱟᱲᱮᱭᱟᱜ ᱢᱟᱭ᱾ ᱱᱚᱣᱟ ᱠᱚ ᱟᱵᱚᱣᱟᱜ ᱵᱤᱪᱟᱹᱨ ᱵᱮᱵᱚᱥᱛᱷᱟ ᱟᱨ ᱱᱚᱣᱟ ᱱᱟᱯᱟᱭ ᱵᱚᱱ ᱫᱚᱦᱚ ᱫᱟᱲᱮᱭᱟᱜᱼᱟ, ᱱᱚᱣᱟ ᱵᱚᱱ ᱚᱞ ᱛᱚᱞ ᱫᱚᱵᱚᱱ ᱫᱚᱦᱚ ᱫᱟᱲᱮᱭᱟᱜᱼᱟ᱾ ᱟᱛᱳ ᱨᱮ, ᱴᱚᱞᱟ ᱨᱮ ᱵᱚᱸᱜᱟ ᱵᱩᱨᱩ ᱵᱮᱲᱟ ᱠᱚᱨᱮ, ᱟᱪᱟᱨ ᱵᱤᱪᱟᱹᱨ ᱚᱠᱛᱚ ᱠᱚᱨᱮ, ᱥᱮ ᱡᱟᱦᱟᱱᱟᱜ ᱚᱱᱠᱟᱱ ᱡᱚᱦᱚᱜ ᱴᱟᱠᱟ ᱠᱚ ᱯᱩᱭᱥᱟᱹ ᱠᱚᱵᱚᱱ ᱩᱴᱷᱟᱹᱣᱟ, ᱪᱟᱸᱫᱟᱭᱟᱵᱚᱱ᱾ ᱚᱱᱟ ᱯᱩᱭᱥᱟᱹ ᱠᱚ ᱟᱹᱰᱤ ᱞᱮᱠᱟᱱ ᱞᱮᱠᱟᱛᱮ ᱦᱤᱡᱩᱜᱼᱟ᱾ ᱚᱱᱟ ᱫᱚ ᱠᱟᱹᱣᱰᱤ ᱞᱮᱠᱷᱟ ᱡᱚᱠᱷᱟ ᱠᱷᱟᱛᱟ ᱵᱚᱱ ᱫᱚᱦᱚᱭ ᱢᱟ᱾ ᱟᱛᱳ ᱨᱤᱱᱤᱡ ᱢᱟᱹᱡᱷᱤ ᱵᱟᱵᱟ ᱟᱨ ᱢᱤᱫᱴᱤᱡ ᱚᱞᱚᱜ ᱯᱟᱲᱦᱟᱣ ᱠᱚᱲᱟ ᱜᱤᱫᱽᱨᱟᱹ ᱠᱩᱲᱤ ᱜᱤᱫᱽᱨᱟᱹ ᱧᱩᱛᱩᱢ ᱛᱮ ᱮᱠᱟᱣᱩᱱᱴ ᱨᱮ ᱠᱷᱟᱛᱟ ᱵᱚᱱ ᱠᱷᱩᱞᱟᱹᱣ ᱢᱟ ᱥᱩᱨ ᱵᱮᱝᱠ ᱠᱚᱨᱮ᱾ ᱟᱨ ᱢᱟᱹᱦᱱᱟᱹ ᱯᱤᱪᱷᱤ ᱡᱟᱦᱟᱸ ᱜᱮ ᱦᱩᱭᱩᱜᱼᱟ ᱫᱟᱱ, ᱡᱳᱜᱽᱫᱟᱱ, ᱚᱱᱟ ᱫᱟᱱ ᱵᱚᱱ ᱮᱢ ᱢᱟ᱾ 1 ᱴᱟᱠᱟ, 2 ᱴᱟᱠᱟ, 5 ᱴᱟᱠᱟ, 10 ᱴᱟᱠᱟ, ᱚᱱᱟ ᱫᱚ ᱢᱤᱫᱴᱤᱡ ᱟᱛᱳ ᱨᱮ ᱜᱟᱞᱢᱟᱨᱟᱣ ᱠᱟᱛᱮ ᱵᱚᱱ ᱴᱷᱟᱹᱣᱠᱟᱹᱭᱟ ᱟᱨ ᱵᱚᱱ ᱡᱚᱢᱟᱭᱟ ᱟᱨ ᱱᱚᱣᱟ ᱠᱟᱹᱣᱰᱤ ᱢᱩᱨᱟᱹᱭ ᱨᱮᱵᱚᱱ ᱠᱚᱴᱟ ᱡᱟᱨᱣᱟᱭᱟ᱾ ᱚᱱᱟᱛᱮ ᱦᱤᱡᱩᱜᱟᱜ ᱫᱤᱱ ᱨᱮ ᱟᱜᱟᱢ ᱨᱮ ᱡᱟᱦᱟᱸ ᱜᱮ ᱮᱴᱠᱮᱴᱚᱬᱮ ᱦᱤᱡᱩᱜᱼᱟ, ᱚᱱᱟ ᱠᱷᱚᱱ ᱵᱚᱱ ᱫᱩᱜ ᱵᱟᱧᱪᱟᱜᱼᱟ᱾ ᱡᱟᱦᱟᱸ ᱞᱮᱠᱟᱧ ᱞᱟᱹᱭ ᱟᱯᱮᱭᱟ, ᱱᱤᱭᱟᱹ ᱥᱩᱨ ᱫᱤᱱ ᱨᱮ ᱢᱟᱨᱟᱝ ᱵᱩᱨᱩ ᱨᱮ ᱟᱱᱟᱴ ᱦᱮᱡ ᱟᱠᱟᱱᱟ, ᱵᱟᱹᱭᱨᱤ ᱠᱚᱣᱟᱜ ᱱᱚᱡᱚᱨ ᱞᱟᱜᱟᱣ ᱟᱠᱟᱱᱟ᱾ ᱚᱸᱰᱮ ᱢᱟᱨᱟᱝ ᱵᱩᱨᱩᱣᱟᱜ ᱠᱚᱲᱟᱢ ᱨᱮ ᱫᱚᱱ ᱵᱟᱲᱟᱭ ᱠᱟᱱᱟ ᱠᱚ᱾ ᱚᱱᱠᱟᱜᱮ ᱱᱚᱣᱟ ᱞᱩᱜᱩ ᱵᱩᱨᱩ ᱨᱮᱦᱚᱸ ᱵᱟᱹᱭᱨᱤ ᱠᱚᱣᱟᱜ ᱱᱚᱡᱚᱨ ᱞᱟᱜᱟᱣ ᱟᱠᱟᱱᱟ, ᱡᱟᱦᱟᱸ ᱠᱷᱟᱹᱛᱤᱨ ᱛᱮ ᱢᱟᱨᱟᱝ ᱵᱩᱨᱩ ᱫᱚ 10 ᱡᱟᱱᱩᱣᱟᱨᱤ 2023 ᱟᱨ ᱞᱩᱜᱩ ᱵᱩᱨᱩ ᱫᱚ ᱱᱤᱭᱟᱹ ᱪᱟᱞᱟᱣᱮᱱ ᱢᱟᱹᱦᱱᱟᱹ 5 ᱱᱚᱵᱷᱮᱢᱵᱚᱨ, ᱤᱱᱟᱹ ᱦᱤᱞᱳᱜ ᱨᱟᱸᱜᱟᱣ ᱨᱮᱞᱤ ᱠᱟᱛᱮ ᱱᱚᱣᱟ ᱵᱚᱱ ᱨᱩᱠᱟᱹᱣ ᱞᱟᱹᱜᱤᱫ, ᱱᱚᱣᱟ ᱵᱚᱱ ᱵᱟᱧᱪᱟᱣ ᱞᱟᱹᱜᱤᱫ᱾ ᱢᱮᱱᱠᱷᱟᱱ ᱡᱟᱦᱟᱸ ᱛᱤᱱᱟᱹᱜ ᱦᱚᱲ ᱴᱷᱮᱱ ᱠᱷᱚᱵᱚᱨ ᱪᱟᱞᱟᱣ ᱮᱱᱟ, ᱱᱚᱣᱟ ᱜᱮ ᱠᱟᱛᱷᱟ ᱫᱚᱵᱚᱱ ᱵᱤᱪᱟᱹᱨᱮᱜᱼᱟ ᱟᱵᱚ ᱟᱹᱛᱩ ᱠᱷᱚᱱ ᱦᱚᱸ ᱪᱟᱞᱟᱜ ᱞᱟᱹᱠᱛᱤ ᱛᱟᱦᱮᱸ ᱠᱟᱱᱟ ᱞᱩᱜᱩᱵᱩᱨᱩ ᱵᱟᱧᱪᱟᱣ ᱞᱟᱹᱜᱤᱫ᱾ ᱢᱮᱱᱠᱷᱟᱱ ᱪᱮᱠᱟ ᱵᱚᱱ ᱪᱟᱞᱟᱜᱼᱟ? ᱴᱟᱠᱟ ᱯᱩᱭᱥᱟᱹ ᱢᱟ ᱵᱟᱹᱱᱩᱜ ᱛᱟᱵᱚ᱾ ᱡᱟᱦᱟᱸᱭ ᱠᱚ ᱯᱩᱭᱥᱟᱹ ᱠᱚ ᱪᱟᱸᱫᱟ ᱵᱟᱲᱟ ᱠᱮᱜᱼᱟ, ᱟᱜ ᱥᱟᱨ ᱠᱟᱹᱯᱤ ᱠᱷᱟᱲᱟ ᱥᱟᱵ ᱠᱟᱛᱮ ᱠᱚ ᱨᱮᱞᱟᱣ ᱦᱮᱡ ᱮᱱᱟ, ᱥᱟᱹᱨᱤᱜᱮ ᱞᱩᱜᱩᱵᱩᱨᱩ ᱠᱩᱦᱩ ᱞᱮᱠᱟ᱾ ᱟᱨ ᱡᱟᱦᱟᱸᱭ ᱠᱚᱫᱚ ᱥᱟᱺᱜᱤᱧ ᱠᱷᱚᱱ ᱵᱟᱝ ᱠᱚ ᱦᱮᱡ ᱫᱟᱲᱮᱭᱟᱫᱟ, ᱩᱱᱠᱩ ᱦᱚᱸ ᱴᱟᱠᱟ ᱯᱩᱭᱥᱟᱹ ᱮᱢ ᱠᱟᱛᱮ ᱠᱚ ᱜᱚᱲᱚ ᱠᱮᱜᱼᱟ᱾ ᱩᱱᱠᱩ ᱥᱟᱱᱟᱢ ᱠᱚ ᱦᱮᱡ ᱞᱮᱱ ᱵᱚᱱ ᱩᱱᱠᱩ ᱦᱚᱸ, ᱟᱨ ᱡᱟᱦᱟᱸ ᱵᱟᱝ ᱦᱮᱡ ᱠᱟᱛᱮ ᱴᱟᱠᱟ ᱯᱩᱭᱥᱟᱹ ᱛᱮᱵᱚᱱ ᱜᱚᱲᱚ ᱟᱠᱟᱫᱼᱟ, ᱩᱱᱠᱩ ᱦᱚᱸ ᱱᱚᱣᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱯᱟᱦᱴᱟ ᱠᱷᱚᱱ ᱥᱟᱨᱦᱟᱣ᱾ ᱟᱨ ᱡᱟᱦᱟᱸᱭ ᱠᱚ ᱢᱚᱱᱮ ᱨᱮᱵᱚᱱ ᱩᱭᱦᱟᱹᱨ ᱞᱮᱜᱼᱟ, ᱪᱟᱞᱟᱜ ᱞᱟᱹᱠᱛᱤ, ᱵᱟᱵᱚᱱ ᱦᱮᱡ ᱫᱟᱲᱮᱭᱟᱫᱟ, ᱩᱱᱠᱩ ᱦᱚᱸ ᱥᱟᱨᱦᱟᱣ ᱜᱮ᱾ ᱟᱫᱚ ᱱᱚᱝᱠᱟᱱ ᱟᱱᱟᱴ ᱠᱷᱚᱱ ᱵᱟᱧᱪᱟᱜ ᱞᱟᱹᱜᱤᱫ, ᱥᱚᱢᱟᱡᱽ, ᱨᱟᱡᱽᱱᱤᱛᱤ, ᱡᱟᱹᱛᱤ, ᱫᱷᱚᱨᱚᱢ, ᱟᱵᱚᱣᱟᱜ ᱵᱚᱸᱜᱟ ᱛᱷᱟᱱ ᱠᱚ ᱵᱟᱧᱪᱟᱣ ᱞᱟᱹᱜᱤᱫ ᱟᱵᱚ ᱠᱟᱹᱣᱰᱤ ᱟᱹᱰᱤ ᱫᱚᱨᱠᱟᱨᱚᱜᱼᱟ, ᱴᱟᱠᱟ ᱯᱚᱭᱥᱟ ᱟᱹᱰᱤ ᱫᱚᱨᱠᱟᱨᱚᱜᱼᱟ᱾ ᱚᱱᱟᱛᱮ ᱱᱚᱣᱟ ᱴᱟᱠᱟ ᱢᱩᱨᱟᱹᱭ ᱟᱹᱛᱩ ᱨᱮᱱᱟᱜ ᱯᱟᱨᱜᱟᱱᱟ ᱠᱚᱣᱟᱜ ᱫᱮᱥ ᱯᱤᱸᱰᱟᱹ ᱠᱚᱨᱮᱱᱟᱜ, ᱯᱤᱲ ᱯᱤᱸᱰᱟᱹ ᱠᱚᱨᱮᱱᱟᱜ ᱴᱟᱠᱟ ᱯᱩᱭᱥᱟᱹ ᱫᱚᱵᱚᱱ ᱠᱚᱴᱟ ᱡᱟᱨᱣᱟ ᱠᱟᱛᱮ ᱵᱚᱱ ᱫᱚᱦᱚ ᱡᱟᱨᱣᱟᱭᱟ᱾ ᱛᱚᱵᱮ ᱮᱱᱟᱝ ᱡᱟᱦᱟᱸ ᱦᱤᱞᱳᱜ ᱟᱵᱚ ᱪᱮᱛᱟᱱ ᱨᱮ ᱮᱴᱠᱮᱴᱚᱬᱮ ᱦᱤᱡᱩᱜᱼᱟ, ᱟᱹᱭᱩᱨᱤᱭᱟᱹ ᱠᱚ, ᱢᱟᱹᱡᱷᱤ ᱠᱚ, ᱯᱟᱨᱜᱟᱱᱟ ᱠᱚ, ᱫᱤᱥᱚᱢ ᱦᱚᱲ ᱠᱚ ᱟᱵᱚ ᱠᱚ ᱦᱚᱦᱚ ᱟᱵᱚᱱᱟ, ᱟᱵᱚᱣᱟᱜ ᱜᱚᱲᱚ ᱠᱚ ᱠᱷᱚᱡᱚᱜᱼᱟ, ᱤᱱᱟᱹ ᱦᱤᱞᱳᱜ ᱞᱩᱜᱩᱵᱩᱨᱩ ᱠᱩᱦᱩ ᱞᱮᱠᱟ ᱵᱚᱱ ᱰᱷᱮᱞᱟᱣ ᱦᱮᱡ ᱫᱟᱲᱮᱭᱟᱜᱼᱟ᱾ ᱵᱟᱭ ᱩᱭᱦᱟᱹᱨ ᱦᱩᱭ ᱟᱵᱚᱱᱟ ᱪᱮᱠᱟ ᱵᱚᱱ ᱪᱟᱞᱟᱜᱼᱟ᱾ ᱯᱩᱭᱥᱟᱹ ᱴᱟᱠᱟ ᱛᱟᱦᱮᱱ ᱠᱷᱟᱱ ᱢᱤᱫᱴᱤᱡ ᱵᱟᱥ ᱵᱚᱱ ᱵᱷᱟᱲᱟᱭᱟ ᱟᱨ ᱵᱚᱱ ᱢᱮᱛᱟ ᱠᱚᱣᱟ ᱟᱹᱛᱩ ᱦᱚᱲ, ᱫᱮᱞᱟ ᱵᱚᱱ ᱡᱟᱦᱟᱸ ᱛᱤᱱᱟᱹᱜ ᱵᱚᱱ ᱥᱟᱦᱚᱵᱼᱟ ᱩᱱᱟᱹᱜ ᱵᱚᱱ ᱪᱟᱞᱟᱜᱼᱟ᱾ ᱱᱚᱣᱟ ᱠᱚ ᱞᱟᱹᱜᱤᱫ ᱴᱟᱠᱟ ᱯᱩᱭᱥᱟᱹ ᱢᱩᱨᱟᱹᱭ ᱟᱹᱰᱤ ᱞᱟᱹᱠᱛᱤ ᱠᱟᱱᱟ᱾ ᱟᱹᱛᱩ ᱯᱤᱪᱷᱤ ᱢᱤᱫᱴᱤᱡ ᱮᱠᱟᱣᱩᱱᱴ ᱵᱚᱱ ᱠᱷᱩᱞᱟᱹᱣᱟ ᱟᱨ ᱚᱸᱰᱮ ᱵᱚᱱ ᱫᱚᱦᱚ ᱡᱟᱣᱨᱟᱭᱟ᱾ ᱱᱚᱝᱠᱟ ᱜᱮ ᱦᱚᱲ ᱠᱚᱫᱚ ᱠᱚ ᱞᱮᱠᱷᱟᱜ ᱠᱟᱱᱟ ᱟᱠᱚ ᱞᱮᱠᱟᱛᱮ, ᱥᱚᱨᱠᱟᱨᱟᱜ ᱟᱹᱭᱤᱱ ᱞᱮᱠᱟᱛᱮ ᱦᱟᱨᱮᱠ 10 ᱥᱟᱞ ᱨᱮ᱾ ᱟᱵᱚ ᱦᱚᱸᱵᱚᱱ ᱞᱮᱠᱷᱟᱜᱼᱟ ᱟᱵᱚ ᱞᱮᱠᱟᱛᱮ᱾ ᱟᱵᱚ ᱟᱹᱛᱩ ᱨᱮᱱᱟᱜ ᱨᱮᱡᱤᱥᱴᱟᱨ ᱨᱮ ᱛᱤᱱᱟᱹᱜ ᱦᱚᱲ ᱢᱮᱱᱟᱜ ᱵᱚᱱᱟ, ᱠᱚᱲᱟ ᱠᱚ ᱛᱤᱱᱟᱹᱜ ᱢᱮᱱᱟᱜ ᱵᱚᱱᱟ, ᱠᱩᱲᱤ ᱠᱚ ᱛᱤᱱᱟᱹᱜ ᱢᱮᱱᱟᱜ ᱵᱚᱱᱟ, 18 ᱥᱟᱞ ᱠᱷᱚᱱ ᱞᱟᱛᱟᱨ ᱠᱚ ᱛᱤᱱᱟᱹᱜ ᱢᱮᱱᱟᱜ ᱵᱚᱱᱟ, 60 ᱥᱟᱞ ᱠᱷᱚᱱ ᱪᱮᱛᱟᱱ ᱠᱚ ᱛᱤᱱᱟᱹᱜ ᱢᱮᱱᱟᱜ ᱵᱚᱱᱟ, ᱱᱚᱣᱟ ᱟᱵᱚ ᱚᱞ ᱛᱚᱞ ᱨᱮ ᱛᱟᱦᱮᱱ ᱞᱟᱹᱠᱛᱤ ᱠᱟᱱᱟ᱾ ᱟᱵᱚᱭᱤᱡ ᱢᱟᱹᱡᱷᱤ ᱵᱟᱵᱟ ᱡᱟᱦᱟᱸ ᱛᱤᱱ ᱨᱮᱜᱮ ᱡᱟᱦᱟᱸᱭ ᱠᱚ ᱠᱩᱞᱤᱭᱮᱭᱟ, ᱞᱟᱹᱭ ᱫᱟᱲᱮᱭᱟᱜ ᱢᱟᱭ, ᱤᱧᱟᱹᱜ ᱟᱹᱛᱩ ᱨᱮᱫᱚ ᱱᱩᱱᱟᱹᱜ ᱟᱹᱛᱩ ᱢᱮᱱᱟᱜᱼᱟ, ᱤᱧᱟᱹᱜ ᱟᱹᱛᱩ ᱨᱮ ᱱᱩᱱᱟᱹᱜ ᱟᱹᱛᱩ ᱨᱮ ᱱᱩᱱᱟᱹᱜ ᱦᱚᱲ ᱢᱮᱱᱟᱜ ᱠᱚᱣᱟ, ᱱᱩᱱᱟᱹᱜ ᱚᱞ ᱯᱟᱲᱦᱟᱣ ᱠᱚ ᱢᱮᱱᱟᱜ ᱠᱚᱣᱟ, ᱱᱩᱱᱟᱹᱜ ᱪᱟᱹᱠᱨᱤᱭᱟᱱ ᱠᱚ ᱢᱮᱱᱟᱜ ᱠᱚᱣᱟ, ᱱᱩᱱᱟᱹᱜ ᱫᱚ ᱦᱟᱲᱟᱢ ᱠᱚ ᱢᱮᱱᱟᱜ ᱠᱚᱣᱟ᱾ ᱱᱚᱣᱟ ᱠᱟᱛᱷᱟ ᱵᱚᱱ ᱚᱞ ᱫᱚᱦᱚᱭᱟ, ᱛᱚᱵᱮ ᱮᱱᱟᱝ ᱟᱵᱚ ᱞᱮᱠᱟ ᱛᱮᱵᱚᱱ ᱥᱟᱥᱚᱱ ᱵᱮᱵᱚᱥᱛᱷᱟ ᱵᱚᱱ ᱪᱟᱞᱟᱣ ᱫᱟᱲᱮᱭᱟᱜᱼᱟ᱾ ᱱᱚᱣᱟ ᱠᱚ ᱢᱟᱹᱡᱷᱤ ᱵᱟᱵᱟ ᱠᱚ ᱠᱟᱱᱦᱮᱲ ᱫᱚᱦᱚᱭ ᱯᱮ᱾ ᱡᱟᱦᱟᱸᱭ ᱢᱟᱹᱡᱷᱤ ᱵᱟᱵᱟ ᱠᱚ ᱡᱩᱫᱤ ᱵᱟᱝ ᱵᱚᱱ ᱦᱮᱡ ᱟᱠᱟᱱᱟ, ᱟᱹᱛᱩ ᱟᱹᱛᱩ ᱠᱷᱚᱱ ᱟᱵᱚ ᱜᱚᱜᱚ ᱵᱟᱵᱟ ᱠᱚᱵᱚᱱ ᱦᱮᱡ ᱟᱠᱟᱱᱟ, ᱚᱞᱚᱜ ᱯᱟᱲᱦᱟᱣ ᱠᱚᱲᱟ ᱠᱩᱲᱤ ᱜᱤᱫᱽᱨᱟᱹ ᱠᱚᱵᱚᱱ ᱦᱮᱡ ᱟᱠᱟᱱᱟ, ᱥᱟᱶᱛᱟ ᱥᱩᱥᱟᱹᱨᱤᱭᱟᱹ ᱫᱩᱞᱟᱹᱲᱤᱭᱟᱹ ᱠᱚᱵᱚᱱ ᱦᱮᱡ ᱟᱠᱟᱱᱟ, ᱟᱵᱚ ᱢᱟᱹᱡᱷᱤ ᱵᱟᱵᱟ ᱥᱮᱱ ᱠᱟᱛᱮ ᱵᱚᱱ ᱢᱮᱛᱟᱭᱟ ᱡᱮ ᱞᱩᱜᱩᱵᱩᱨᱩ ᱜᱷᱟᱱᱴᱟ ᱵᱟᱲᱮ ᱠᱷᱚᱱ ᱱᱚᱝᱠᱟᱱ ᱠᱟᱛᱷᱟ ᱠᱚ ᱨᱚᱲ ᱟᱠᱟᱫᱼᱟ᱾ ᱡᱩᱫᱤ ᱱᱟᱯᱟᱭ ᱵᱚᱱ ᱩᱭᱦᱟᱹᱨᱟ, ᱟᱠᱷᱲᱟ ᱨᱮᱵᱚᱱ ᱜᱟᱞᱢᱟᱨᱟᱣᱟ ᱟᱨ ᱱᱚᱣᱟ ᱠᱟᱹᱢᱤ ᱦᱚᱨᱟ ᱠᱚᱵᱚᱱ ᱟᱛᱨᱮ ᱤᱫᱤᱭᱟ᱾ ᱱᱤᱛᱚᱜ ᱫᱮᱥ ᱨᱮᱱᱟᱝ, ᱫᱤᱥᱚᱢ ᱨᱮᱱᱟᱝ, ᱨᱟᱡᱽ ᱨᱮᱱᱟᱝ ᱟᱭᱢᱟ ᱠᱟᱹᱢᱤ ᱦᱚᱨᱟ ᱠᱚ ᱟᱵᱚᱣᱟᱜ ᱞᱟᱦᱟᱱᱛᱤ ᱞᱟᱹᱜᱤᱫ ᱦᱚᱸᱠᱚ ᱩᱭᱦᱟᱹᱨᱮᱫ ᱜᱮᱭᱟ ᱟᱠᱚ ᱞᱮᱠᱟᱛᱮ᱾ ᱡᱟᱦᱟᱸ ᱜᱮ ᱟᱹᱛᱩ ᱟᱠᱷᱲᱟ ᱨᱮ ᱟᱵᱚ ᱡᱟᱦᱟᱸ ᱠᱟᱹᱢᱤ ᱠᱟᱹᱥᱱᱤ ᱨᱮᱱᱟᱝ ᱭᱳᱡᱽᱱᱟ ᱵᱚᱱ ᱵᱮᱱᱟᱣᱟ, ᱟᱵᱚ ᱪᱮᱫ ᱫᱚᱨᱠᱟᱨ, ᱥᱠᱩᱞ ᱫᱚᱨᱠᱟᱨ, ᱫᱟᱜ ᱫᱚᱨᱠᱟᱨ, ᱨᱳᱰ ᱫᱚᱨᱠᱟᱨ, ᱤᱱᱫᱨᱟ ᱟᱵᱟᱥ ᱫᱚᱨᱠᱟᱨ, ᱪᱮᱫ ᱪᱮᱫ ᱠᱚ ᱫᱚᱨᱠᱟᱨ, ᱚᱱᱟ ᱟᱵᱚ ᱜᱨᱟᱢ ᱥᱚᱵᱷᱟ ᱠᱟᱛᱮ, ᱟᱹᱛᱩ ᱟᱠᱷᱲᱟ ᱨᱮ ᱫᱩᱲᱩᱵ ᱠᱟᱛᱮ ᱨᱮᱡᱤᱥᱴᱟᱨ ᱨᱮᱵᱚᱱ ᱚᱞᱟ, ᱨᱮᱡᱤᱥᱴᱟᱨ ᱵᱚᱱ ᱢᱮᱱᱴᱮᱱᱟ᱾ ᱡᱟᱦᱟᱸ ᱡᱟᱦᱟᱸ ᱡᱟᱭᱜᱟ ᱠᱚᱨᱮ ᱫᱚ ᱦᱩᱭᱩᱜ ᱠᱟᱱᱟ, ᱡᱟᱦᱟᱸ ᱠᱚᱨᱮ ᱫᱚ ᱵᱟᱝᱟ, ᱢᱮᱱᱠᱷᱟᱱ ᱞᱟᱹᱠᱛᱤ ᱠᱟᱱᱟ ᱡᱚᱛᱚ ᱟᱹᱛᱩ ᱨᱮ ᱱᱚᱣᱟ ᱨᱮᱡᱤᱥᱴᱟᱨ ᱛᱟᱦᱮᱱ ᱢᱟ᱾ ᱱᱤᱭᱟᱹ ᱥᱩᱨ ᱥᱟᱰᱜᱮ ᱟᱹᱛᱩ ᱨᱮ 15 ᱫᱤᱱ ᱞᱟᱦᱟᱧ ᱨᱟᱸᱜᱟᱣ ᱨᱮᱞᱤ ᱞᱟᱦᱟᱨᱤᱧ ᱫᱟᱬᱟ ᱠᱮᱫᱟ, ᱚᱠᱟ ᱟᱹᱛᱩ ᱨᱮᱦᱚᱸ ᱨᱮᱡᱤᱥᱴᱟᱨ ᱵᱟᱹᱧ ᱧᱟᱢ ᱞᱮᱫᱟ, ᱟᱹᱰᱤ ᱢᱤᱫᱴᱤᱡ ᱵᱟᱨᱭᱟ ᱟᱹᱛᱩ ᱨᱮ ᱛᱟᱦᱮᱸ ᱠᱟᱱᱟ᱾ ᱚᱠᱟ ᱟᱹᱛᱩ ᱨᱮᱦᱚᱸ ᱜᱨᱟᱢ ᱥᱚᱵᱷᱟ ᱫᱩᱯᱲᱩᱵ ᱠᱟᱛᱮ ᱭᱳᱡᱽᱱᱟ ᱠᱚ ᱵᱮᱱᱟᱣ ᱞᱮᱠᱷᱟᱱ ᱚᱞ ᱟᱠᱚ ᱯᱚᱧᱪᱟᱭᱮᱛ ᱨᱤᱱ ᱯᱨᱚᱛᱤᱱᱤᱫᱷᱤ ᱴᱷᱮᱱ ᱜᱮ ᱛᱟᱦᱮᱱᱟ, ᱟᱨ ᱪᱮᱫ ᱦᱚᱸ ᱟᱠᱚᱣᱟᱜ ᱞᱤᱠᱷᱤᱛ ᱫᱚᱥᱛᱟᱵᱮᱡᱽ ᱜᱮ ᱵᱟᱹᱱᱩᱜᱼᱟ᱾ ᱚᱱᱟᱛᱮ ᱩᱱᱠᱩ ᱦᱚᱧ ᱢᱮᱛᱟᱜ ᱠᱚᱣᱟ ᱟᱨ ᱫᱤᱥᱚᱢ ᱨᱮᱱ ᱦᱚᱧ ᱢᱮᱛᱟ ᱵᱚᱱ ᱠᱟᱱᱟ, ᱟᱵᱚ ᱡᱟᱦᱟᱸ ᱭᱳᱡᱽᱱᱟ ᱵᱚᱱ ᱵᱮᱱᱟᱣᱟ, ᱡᱟᱦᱟᱸ ᱠᱟᱹᱢᱤ ᱦᱚᱨᱟ ᱵᱚᱱ ᱵᱮᱱᱟᱣᱟ, ᱚᱱᱟ ᱟᱵᱚ ᱵᱚᱱ ᱚᱞ ᱫᱚᱦᱚᱭᱟ᱾ ᱟᱨ ᱥᱚᱨᱠᱟᱨ ᱡᱟᱦᱟᱸ ᱠᱟᱹᱢᱤ ᱮᱢᱟ ᱵᱚᱱ ᱠᱟᱱᱟ, ᱟᱵᱚᱣᱟᱜ ᱞᱮᱠᱟᱱᱟᱜ ᱠᱟᱹᱢᱤ ᱮᱢᱟ ᱵᱚᱱ ᱠᱟᱱᱟᱭ ᱥᱮ ᱵᱟᱝ, ᱚᱱᱟ ᱦᱚᱸᱵᱚᱱ ᱧᱮᱞᱟ᱾ ᱵᱟᱝᱠᱷᱟᱱ ᱟᱹᱛᱩ ᱟᱠᱷᱲᱟ ᱨᱮ ᱧᱩᱛᱩᱢ ᱨᱮᱭᱟᱜ ᱜᱨᱟᱢ ᱥᱚᱵᱷᱟ ᱠᱟᱛᱮ ᱭᱳᱡᱽᱱᱟ ᱵᱚᱱ ᱵᱮᱱᱟᱣᱟ, ᱟᱨ ᱥᱚᱨᱠᱟᱨ ᱫᱚ ᱟᱡ ᱞᱮᱠᱟᱱ ᱭᱳᱡᱽᱱᱟ ᱟᱹᱜᱩ ᱠᱟᱛᱮ ᱟᱵᱚᱭ ᱠᱟᱹᱢᱤ ᱦᱚᱪᱚ ᱵᱚᱱᱟ, ᱡᱟᱦᱟᱸᱛᱮ ᱟᱵᱚᱣᱟᱜ ᱵᱤᱠᱟᱥ ᱫᱚ ᱵᱟᱭ ᱦᱩᱭᱩᱜᱼᱟ, ᱟᱡᱟᱜ ᱥᱚᱨᱠᱟᱨᱟᱜ ᱵᱤᱠᱟᱥ ᱦᱩᱭᱩᱜᱼᱟ᱾ ᱢᱮᱱᱫᱚ ᱪᱟᱞᱟᱣᱮᱱ ᱫᱤᱱ ᱯᱮ ᱵᱟᱲᱟᱭ ᱜᱮᱭᱟ, ᱰᱚᱵᱷᱟᱜ ᱵᱮᱱᱟᱣ ᱨᱮᱱᱟᱜ ᱭᱳᱡᱽᱱᱟ ᱡᱷᱟᱲᱠᱷᱚᱸᱰ ᱥᱚᱨᱠᱟᱨ ᱠᱚ ᱟᱹᱜᱩ ᱞᱮᱜᱼᱟ, ᱨᱟᱹᱜᱷᱩᱣᱟᱨ ᱵᱤᱡᱮᱯᱤ ᱥᱚᱨᱠᱟᱨ ᱨᱮ᱾ ᱟᱭᱢᱟ ᱞᱮᱠᱟᱱ ᱜᱤᱫᱽᱨᱟᱹ, ᱟᱭᱢᱟ ᱜᱟᱱ ᱜᱤᱫᱽᱨᱟᱹ ᱥᱟᱱᱛᱟᱲ ᱯᱟᱨᱜᱟᱱᱟ ᱥᱮᱫ ᱨᱮ ᱪᱮ ᱟᱨᱦᱚᱸ ᱮᱴᱟᱜ ᱴᱚᱴᱷᱟ ᱠᱚᱨᱮ ᱰᱚᱵᱷᱟᱜ ᱨᱮ ᱩᱱᱩᱢ ᱠᱟᱛᱮ ᱠᱚ ᱜᱚᱡ ᱮᱱ ᱛᱟᱵᱚᱱᱟ᱾ ᱚᱠᱚᱭ ᱜᱨᱟᱢ ᱥᱟᱵᱷᱟ ᱦᱚᱸ ᱰᱚᱵᱷᱟᱜ ᱵᱮᱱᱟᱣ ᱨᱮᱱᱟᱜ ᱡᱳᱡᱚᱱᱟ ᱫᱚ ᱵᱟᱝ ᱠᱚ ᱵᱮᱱᱟᱣ ᱞᱮᱫᱟ᱾ ᱟᱭᱢᱟ ᱡᱟᱭᱜᱟ ᱨᱮ ᱫᱟᱜ ᱴᱟᱝᱠᱤ ᱠᱚ ᱵᱮᱱᱟᱣ ᱠᱮᱫᱟ, ᱧᱩ ᱫᱟᱜ ᱚᱲᱟᱜ ᱚᱲᱟᱜ ᱠᱚ ᱟᱹᱜᱩᱣᱟᱫ ᱵᱚᱱᱟ᱾ ᱚᱠᱟ ᱜᱨᱟᱢ ᱥᱟᱵᱷᱟ ᱨᱮᱦᱚᱸ ᱱᱚᱝᱠᱟᱱ ᱡᱳᱡᱚᱱᱟ ᱫᱚ ᱵᱟᱝ ᱠᱚ ᱚᱞ ᱞᱟᱜᱼᱟ᱾ ᱢᱮᱱᱠᱷᱟᱱ ᱱᱚᱣᱟ ᱠᱚ ᱟᱵᱚ ᱫᱟᱜ ᱫᱚ ᱠᱤᱨᱤᱧ ᱫᱚ ᱵᱟᱝ ᱦᱩᱭᱩᱜᱼᱟ᱾ ᱟᱵᱚ ᱫᱟᱜ ᱠᱩᱧ ᱨᱮ, ᱰᱟᱹᱰᱤ ᱨᱮᱵᱚᱱ ᱧᱟᱢᱟ, ᱟᱦᱟᱨ ᱨᱮ, ᱯᱩᱠᱷᱨᱤ ᱨᱮ, ᱜᱟᱰᱟ ᱢᱩᱰᱩ ᱨᱮᱵᱚᱱ ᱧᱟᱢᱟ᱾ ᱢᱮᱱᱠᱷᱟᱱ ᱟᱵᱚ ᱫᱚ ᱫᱚᱨᱠᱟᱨ ᱛᱟᱦᱮᱸ ᱠᱟᱱᱟ ᱵᱟᱹᱫᱽ ᱵᱟᱹᱭᱦᱟᱹᱲ ᱨᱮ, ᱵᱟᱹᱫᱽ ᱵᱟᱹᱭᱦᱟᱹᱲ ᱨᱮ, ᱜᱚᱰᱟ ᱨᱮ, ᱴᱟᱺᱰᱤ ᱨᱮ 12 ᱢᱟᱥ ᱫᱟᱜ ᱵᱚᱱ ᱧᱟᱢ ᱞᱮᱠᱷᱟᱱ ᱪᱟᱥᱵᱟᱥ ᱠᱟᱛᱮ ᱵᱚᱱ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱢᱮᱱᱠᱷᱟᱱ ᱥᱚᱨᱠᱟᱨ, ᱴᱷᱤᱠᱟᱹᱭ ᱯᱮ, ᱧᱩ ᱵᱟᱠᱷᱨᱟ ᱫᱟᱜ ᱫᱚᱭ ᱮᱢᱟ ᱵᱚᱱ ᱠᱟᱱᱟ, ᱢᱮᱱᱠᱷᱟᱱ ᱡᱚᱢ ᱵᱟᱠᱷᱨᱟ ᱪᱟᱥᱵᱟᱥ ᱠᱟᱛᱮ ᱟᱹᱥᱩᱞ ᱨᱮᱱᱟᱜ ᱦᱚᱨ ᱫᱚ ᱵᱟᱭ ᱥᱚᱫᱚᱨ ᱟᱵᱚᱱ ᱠᱟᱱᱟ᱾ ᱚᱱᱟᱛᱮ ᱚᱱᱠᱟᱱᱟᱜ ᱭᱳᱡᱚᱱᱟ ᱟᱵᱚ ᱵᱚᱱ ᱵᱮᱱᱟᱣᱟ, ᱡᱟᱦᱟᱸᱛᱮ ᱟᱵᱚ ᱵᱚᱱ ᱟᱹᱥᱩᱞ ᱫᱟᱲᱮᱭᱟᱜᱼᱟ᱾ ᱚᱱᱟᱛᱮ ᱭᱳᱡᱚᱱᱟ ᱵᱮᱱᱟᱣ ᱨᱮᱱᱟᱜ ᱨᱮᱡᱤᱥᱴᱟᱨ ᱱᱤᱦᱟᱹᱛ ᱵᱚᱱ ᱢᱮᱱᱴᱮᱱ ᱢᱟ᱾ ᱡᱟᱦᱟᱸ ᱦᱤᱞᱳᱜ ᱢᱟᱹᱡᱷᱤ ᱵᱟᱵᱟ ᱴᱷᱮᱱ ᱦᱚᱠ ᱟᱹᱭᱫᱟᱹᱨᱤ ᱦᱤᱡᱩᱜᱼᱟ, ᱯᱮᱥᱟ ᱠᱟᱹᱱᱩᱱ ᱱᱤᱭᱚᱢᱟᱵᱚᱞᱤ ᱨᱮᱱᱟᱜ ᱟᱫᱷᱟᱨ ᱛᱮ᱾ ᱱᱚᱣᱟ ᱛᱟᱭᱚᱢ ᱦᱩᱱᱟᱜ ᱦᱟᱹᱴᱤᱧ ᱦᱚᱸ ᱧᱮᱧᱮᱞ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾